ᱡᱚᱦᱟᱨ, ᱡᱚᱦᱟᱨ, ᱡᱚᱦᱟᱨ᱾ ᱫᱮᱞᱟ ᱵᱚᱱ, ᱫᱮᱞᱟ ᱵᱚᱱ ᱥᱟᱯᱲᱟᱣ ᱯᱮ ᱦᱳ, ᱟᱥᱟᱢ ᱥᱚᱨᱠᱟᱨ ᱥᱟᱱᱛᱟᱞᱤ ᱯᱟᱹᱨᱥᱤ ᱥᱮᱞᱮᱫ ᱠᱮᱛᱮ ᱢᱟᱱᱚᱛ ᱡᱚᱦᱟᱨ ᱮᱢᱟᱭ ᱞᱟᱹᱜᱤᱫ 30 ᱥᱮᱯᱴᱮᱢᱵᱚᱨ ᱠᱩᱪᱩᱜᱟᱸᱣ ᱨᱮᱱᱟᱝ ᱱᱟᱵᱤᱱᱚᱜᱚᱨ ᱴᱚᱯᱚᱝ ᱜᱷᱩᱴᱩ ᱵᱚᱞ ᱢᱟᱴᱷ ᱨᱮ ᱥᱮᱴᱮᱨᱚᱜ ᱠᱟᱱᱟᱭ ᱟᱥᱟᱢ ᱥᱚᱨᱠᱟᱨ᱾ ᱫᱮᱞᱟ ᱦᱳ, ᱫᱮᱞᱟ ᱦᱳ, ᱡᱚᱛᱚ ᱠᱚᱛᱮ ᱥᱟᱨᱦᱟᱣ ᱵᱚᱱ ᱮᱢᱟ᱾ ᱫᱮᱞᱟ ᱵᱚᱱ, ᱫᱮᱞᱟ ᱵᱚᱱ ᱥᱟᱯᱲᱟᱣ ᱯᱮ ᱦᱳ, ᱟᱥᱟᱢ ᱥᱚᱨᱠᱟᱨ ᱥᱟᱱᱛᱟᱞᱤ ᱯᱟᱹᱨᱥᱤ ᱥᱮᱞᱮᱫ ᱠᱮᱛᱮ ᱢᱟᱱᱚᱛ ᱡᱚᱦᱟᱨ ᱮᱢᱟᱭ ᱞᱟᱹᱜᱤᱫ 30 ᱥᱮᱯᱴᱮᱢᱵᱚᱨ ᱠᱩᱪᱩᱜᱟᱸᱣ ᱨᱮᱱᱟᱝ ᱱᱟᱵᱤᱱᱚᱜᱚᱨ ᱴᱚᱯᱚᱝ ᱜᱷᱩᱴᱩ ᱵᱚᱞ ᱢᱟᱴᱷ ᱨᱮ ᱥᱮᱴᱮᱨᱚᱜ ᱠᱟᱱᱟᱭ ᱟᱥᱟᱢ ᱥᱚᱨᱠᱟᱨ᱾ ᱫᱮᱞᱟ ᱦᱳ, ᱫᱮᱞᱟ ᱦᱳ, ᱡᱚᱛᱚ ᱠᱚᱛᱮ ᱥᱟᱨᱦᱟᱣ ᱵᱚᱱ ᱮᱢᱟ᱾ ᱨᱮᱸᱜᱮᱡ ᱛᱮᱛᱟᱝ ᱫᱮᱭᱟ ᱠᱟᱛᱮᱫ, ᱫᱩᱠ ᱦᱟᱨᱠᱮᱛ ᱥᱟᱦᱟᱣ ᱠᱟᱛᱮᱫ, ᱨᱮᱸᱜᱮᱡ ᱛᱮᱛᱟᱝ ᱫᱮᱭᱟ ᱠᱟᱛᱮᱫ, ᱫᱩᱠ ᱦᱟᱨᱠᱮᱛ ᱥᱟᱦᱟᱣ ᱠᱟᱛᱮᱫ, ᱠᱚᱭ ᱞᱮᱱ ᱵᱚᱱ ᱯᱟᱹᱨᱥᱤ ᱡᱩᱲᱩ, ᱮᱢᱟᱱ ᱵᱚᱱᱟᱭ ᱟᱥᱟᱢ ᱥᱚᱨᱠᱟᱨ᱾ ᱟᱫᱚ ᱚᱱᱟᱛᱮ ᱢᱟᱱᱚᱛ ᱡᱚᱦᱟᱨ ᱫᱮᱞᱟ ᱵᱚᱱ ᱪᱟᱞᱟᱭ, ᱟᱫᱚ ᱚᱱᱟᱛᱮ ᱢᱟᱱᱚᱛ ᱡᱚᱦᱟᱨ ᱫᱮᱞᱟ ᱵᱚᱱ ᱪᱟᱞᱟᱭ ᱢᱟ᱾ ᱨᱮᱸᱜᱮᱡ ᱛᱮᱛᱟᱝ ᱫᱮᱭᱟ ᱠᱟᱛᱮᱫ, ᱫᱩᱠ ᱦᱟᱨᱠᱮᱛ ᱥᱟᱦᱟᱣ ᱠᱟᱛᱮᱫ, ᱠᱚᱭ ᱞᱮᱫ ᱵᱚᱱ ᱯᱟᱹᱨᱥᱤ ᱡᱩᱲᱩ, ᱮᱢᱟᱫ ᱵᱚᱱᱟᱭ ᱟᱥᱟᱢ ᱥᱚᱨᱠᱟᱨ᱾ ᱟᱫᱚ ᱚᱱᱟᱛᱮ ᱢᱟᱱᱚᱛᱟᱱ ᱢᱟᱹᱡᱷᱤ ᱯᱟᱨᱟᱱᱤᱠ, ᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, 30 ᱥᱮᱯᱴᱮᱢᱵᱚᱨ, 30 ᱥᱮᱯᱴᱮᱢᱵᱚᱨ ᱠᱩᱪᱩᱜᱟᱸᱣ ᱨᱮᱱᱟᱜ ᱱᱟᱵᱤᱱᱚᱜᱚᱨ ᱞᱚᱯᱚᱝ ᱜᱷᱩᱴᱩ ᱵᱚᱞ ᱢᱟᱴᱷ ᱨᱮ, ᱱᱟᱵᱤᱱᱚᱜᱚᱨ ᱞᱚᱯᱚᱝ ᱜᱷᱩᱴᱩ ᱵᱚᱞ ᱢᱟᱴᱷ ᱨᱮ ᱚᱠᱛᱮ ᱥᱮᱛᱟᱜ 9 ᱵᱟᱡᱟ ᱠᱷᱚᱱ, ᱚᱠᱛᱮ ᱥᱮᱛᱟᱜ 9 ᱵᱟᱡᱟ ᱠᱷᱚᱱ ᱜᱟᱫᱮᱞ ᱜᱟᱫᱮᱞ ᱵᱚᱱ ᱥᱚᱦᱚᱨ ᱥᱮᱴᱮᱨᱚᱜ ᱢᱟ᱾ ᱨᱮᱸᱜᱮᱡ ᱛᱮᱛᱟᱝ ᱫᱮᱭᱟ ᱠᱟᱛᱮᱫ, ᱫᱩᱠ ᱦᱟᱨᱠᱮᱛ ᱥᱟᱦᱟᱣ ᱠᱟᱛᱮᱫ, ᱨᱮᱸᱜᱮᱡ ᱛᱮᱛᱟᱝ ᱫᱮᱭᱟ ᱠᱟᱛᱮᱫ, ᱫᱩᱠ ᱦᱟᱨᱠᱮᱛ ᱥᱟᱦᱟᱣ ᱠᱟᱛᱮᱫ, ᱠᱚᱭ ᱞᱮᱱ ᱵᱚᱱ ᱯᱟᱹᱨᱥᱤ ᱡᱩᱲᱩ, ᱮᱢᱟᱱ ᱵᱚᱱᱟᱭ ᱟᱥᱟᱢ ᱥᱚᱨᱠᱟᱨ᱾ ᱟᱫᱚ ᱚᱱᱟᱛᱮ ᱢᱟᱱᱚᱛ ᱡᱚᱦᱟᱨ ᱫᱮᱞᱟ ᱵᱚᱱ ᱪᱟᱞᱟᱭ, ᱟᱫᱚ ᱚᱱᱟᱛᱮ ᱢᱟᱱᱚᱛ ᱡᱚᱦᱟᱨ ᱫᱮᱞᱟ ᱵᱚᱱ ᱪᱟᱞᱟᱭ ᱢᱟ᱾ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱᱟ, ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱᱟ ᱥᱨᱤᱡᱩᱛ ᱵᱤᱥᱣᱚᱡᱤᱛ ᱫᱟᱹᱭᱢᱟᱹᱨᱤ, ᱥᱨᱤᱡᱩᱛ ᱵᱤᱥᱣᱚᱡᱤᱛ ᱫᱟᱹᱭᱢᱟᱹᱨᱤ, ᱥᱯᱤᱠᱟᱨ ᱟᱥᱟᱢ᱾ ᱟᱨᱦᱚᱸ ᱢᱟᱱᱚᱛ ᱯᱮᱲᱟ ᱞᱮᱠᱟᱛᱮ ᱥᱮᱴᱮᱨᱮ ᱛᱟᱦᱮᱱᱟ ᱰᱚᱠᱴᱚᱨ ᱨᱚᱱᱚᱡᱽ ᱯᱮᱜᱩ, ᱰᱚᱠᱴᱚᱨ ᱨᱚᱱᱚᱡᱽ ᱯᱮᱜᱩ, ᱥᱤᱠᱷᱱᱟᱹᱛ ᱢᱚᱱᱛᱨᱤ ᱟᱥᱟᱢ᱾ ᱟᱨᱦᱚᱸ ᱟᱵᱚᱨᱮᱱ ᱱᱮᱣᱛᱟ ᱯᱮᱲᱟ, ᱢᱟᱨᱟᱝ ᱯᱮᱲᱟ ᱥᱮᱴᱮᱨᱮ ᱛᱟᱦᱮᱱᱟ ᱥᱨᱤᱡᱩᱛ ᱯᱨᱤᱛᱷᱤᱵᱤ ᱢᱟᱹᱡᱷᱤ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱯᱨᱮᱥᱤᱰᱮᱱᱴ᱾ ᱟᱨᱦᱚᱸ ᱱᱮᱣᱛᱟ ᱯᱮᱲᱟ ᱞᱮᱠᱟᱛᱮ ᱥᱮᱴᱮᱨᱮ ᱛᱟᱦᱮᱱᱟ ᱥᱨᱤᱡᱩᱛ ᱥᱟᱞᱠᱷᱟᱱ ᱢᱩᱨᱢᱩ, ᱥᱟᱱᱛᱟᱞᱤ ᱯᱟᱹᱨᱥᱤ ᱡᱤᱛᱠᱟᱹᱨᱤᱭᱟᱹ, ᱱᱮᱥᱱᱟᱞ ᱯᱨᱮᱥᱤᱰᱮᱱᱴ, ASA, ᱟᱹᱫᱤᱵᱟᱹᱥᱤ ᱥᱮᱸᱜᱮᱞ ᱚᱵᱷᱤᱡᱟᱱ᱾ ᱟᱨᱦᱚᱸ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱᱟ ᱥᱨᱤᱡᱩᱛ ᱥᱨᱤᱯᱟᱛᱤ ᱴᱩᱰᱩ, ILSR professor, Kolkata. ᱥᱮᱴᱮᱨᱮ ᱛᱟᱦᱮᱱ ᱠᱟᱱᱟ ᱟᱨᱦᱚᱸ ᱥᱨᱤᱡᱩᱛ ᱚᱥᱤᱢ ᱦᱟᱸᱥᱫᱟ, ᱪᱮᱭᱟᱨᱢᱮᱱ, AWNDC᱾ ᱫᱮᱞᱟ ᱵᱚᱱ, ᱫᱮᱞᱟ ᱵᱚᱱ᱾ ᱟᱨᱦᱚᱸ ᱥᱮᱴᱮᱨᱮ ᱛᱟᱦᱮᱱᱟ ᱥᱨᱤᱡᱩᱛ ᱫᱩᱨᱜᱟ ᱦᱟᱸᱥᱫᱟ, CEM, AWNDC᱾ ᱟᱨᱦᱚᱸ ᱟᱹᱰᱤᱜᱟᱱ ᱢᱟᱨᱟᱝ ᱯᱮᱲᱟ ᱠᱚ ᱥᱮᱴᱮᱨ ᱠᱚ ᱛᱟᱦᱮᱱᱟ᱾ ᱚᱱᱟᱛᱮ ᱤᱱᱟᱹ ᱦᱤᱞᱳᱜ ᱜᱟᱫᱮᱞ ᱜᱟᱫᱮᱞ ᱥᱮᱴᱮᱨ ᱛᱟᱦᱮᱱ ᱞᱟᱹᱜᱤᱫ ᱥᱟᱱᱟᱢ ᱠᱚᱵᱚᱱ ᱱᱮᱦᱚᱨ ᱦᱚᱪᱚᱭᱮᱱᱟ᱾ ᱥᱟᱱᱟᱢ ᱠᱚ ᱡᱚᱦᱟᱨ᱾ ᱡᱚᱛᱚ ᱠᱚᱛᱮ ᱥᱟᱨᱦᱟᱣ ᱵᱚᱱ ᱮᱢᱟ᱾ ᱫᱮᱞᱟ ᱵᱚᱱ, ᱫᱮᱞᱟ ᱵᱚᱱ ᱥᱟᱯᱲᱟᱣ ᱯᱮ ᱦᱳ, ᱟᱥᱟᱢ ᱥᱚᱨᱠᱟᱨ ᱥᱟᱱᱛᱟᱞᱤ ᱯᱟᱹᱨᱥᱤ ᱥᱮᱞᱮᱫ ᱠᱮᱫ ᱢᱟᱱᱚᱛ ᱡᱚᱦᱟᱨ ᱮᱢᱟᱭ ᱞᱟᱹᱜᱤᱫ 30 ᱥᱮᱯᱴᱮᱢᱵᱚᱨ ᱠᱩᱪᱩᱜᱟᱸᱣ ᱨᱮᱱᱟᱝ ᱱᱟᱵᱤᱱᱚᱜᱚᱨ ᱞᱚᱯᱚᱝ ᱜᱷᱩᱴᱩ ᱵᱚᱞ ᱢᱟᱴᱷ ᱨᱮ ᱥᱮᱴᱮᱨᱚᱜ ᱠᱟᱱᱟᱭ ᱟᱥᱟᱢ ᱥᱚᱨᱠᱟᱨ᱾ ᱫᱮᱞᱟ ᱦᱳ, ᱫᱮᱞᱟ ᱦᱳ, ᱡᱚᱛᱚ ᱠᱚᱛᱮ ᱥᱟᱨᱦᱟᱣ ᱵᱚᱱ ᱮᱢᱟ᱾ ᱡᱚᱦᱟᱨ, ᱡᱚᱦᱟᱨ, ᱡᱚᱦᱟᱨ᱾ ᱢᱟᱱᱚᱛᱟᱱ ᱢᱟᱹᱡᱷᱤ ᱯᱟᱨᱟᱱᱤᱠ, ᱜᱚ ᱵᱟᱵᱟ, ᱵᱚᱭᱦᱟ ᱢᱤᱥᱨᱟ ᱠᱚᱞᱮ ᱵᱟᱰᱟᱭ ᱦᱚᱪᱚᱭᱮᱫ ᱯᱮ ᱠᱟᱱᱟ ᱡᱮ ᱥᱚᱢᱟᱡᱽ ᱥᱩᱥᱟᱹᱨᱤᱭᱟᱹ, ᱮᱠᱥ ᱟᱠᱢᱟ, ᱮᱠᱥ BCF, ᱮᱠᱥ STF, ᱮᱠᱥ ᱟᱞᱱᱟ, ᱮᱠᱥ ADF ᱨᱮᱱᱟᱜ ᱤᱭᱩᱱᱟᱭᱴᱮᱰ ᱯᱷᱳᱨᱟᱢ ᱟᱯᱥᱟᱨ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱮᱨ ᱥᱟᱹᱜᱩᱱ ᱵᱟᱹᱭᱥᱤ ASS, SSRB, BGS, PG, ᱟᱥᱟ, ᱟᱥᱩ ᱟᱨ WNDC, Govt of Assam ᱠᱚᱣᱟᱜ ᱦᱚᱛᱮᱛᱮ ᱫᱟᱨᱟ ᱠᱟᱱ 30 ᱥᱮᱯᱴᱮᱢᱵᱚᱨ, ᱢᱮᱛᱟᱜ ᱢᱮ 30 ᱥᱮᱯᱴᱮᱢᱵᱚᱨ ᱥᱳᱢᱵᱟᱨ ᱦᱤᱞᱳᱜ ᱟᱥᱟᱢ ᱥᱚᱨᱠᱟᱨ ᱡᱚᱦᱟᱨ ᱮᱢᱟᱭ ᱞᱟᱹᱜᱤᱫ ᱠᱩᱪᱩᱜᱟᱸᱣ ᱨᱮᱱᱟᱜ ᱱᱚᱵᱤᱱᱚᱜᱚᱨ ᱞᱚᱯᱚᱝ ᱜᱷᱩᱴᱩ ᱠᱷᱮᱞᱳᱰ ᱴᱟᱺᱰᱤ ᱨᱮ ᱢᱤᱫ ᱢᱟᱨᱟᱝ ᱡᱟᱨᱣᱟ ᱴᱷᱟᱹᱣᱠᱟᱹ ᱟᱠᱟᱱᱟ᱾ ᱥᱮᱛᱟᱜ ᱵᱮᱲᱟ 9 ᱵᱟᱡᱟ ᱴᱟᱲᱟᱝ ᱠᱷᱚᱱ ᱜᱟᱫᱮᱞ ᱜᱟᱫᱮᱞ ᱵᱚᱱ ᱥᱚᱦᱚᱨ ᱥᱮᱴᱮᱨᱚᱜ ᱢᱟ᱾ ᱡᱚᱦᱟᱨ᱾ ᱫᱮᱞᱟ ᱦᱳ, ᱫᱮᱞᱟ ᱦᱳ, ᱡᱚᱛᱚ ᱠᱚᱛᱮ ᱥᱟᱨᱦᱟᱣ ᱵᱚᱱ ᱮᱢᱟ᱾ ᱨᱮᱸᱜᱮᱡ ᱛᱮᱛᱟᱝ ᱫᱮᱭᱟ ᱠᱟᱛᱮᱫ, ᱫᱩᱠ ᱦᱟᱨᱠᱮᱛ ᱥᱟᱦᱟᱣ ᱠᱟᱛᱮᱫ, ᱨᱮᱸᱜᱮᱡ ᱛᱮᱛᱟᱝ ᱫᱮᱭᱟ ᱠᱟᱛᱮᱫ, ᱫᱩᱠ ᱦᱟᱨᱠᱮᱛ ᱥᱟᱦᱟᱣ ᱠᱟᱛᱮᱫ, ᱠᱚᱭ ᱞᱮᱫ ᱵᱚᱱ ᱯᱟᱹᱨᱥᱤ ᱡᱩᱲᱩ, ᱮᱢᱟᱱ ᱵᱚᱱᱟᱭ ᱟᱥᱟᱢ ᱥᱚᱨᱠᱟᱨ᱾ ᱟᱫᱚ ᱚᱱᱟᱛᱮ ᱢᱟᱱᱚᱛ ᱡᱚᱦᱟᱨ ᱫᱮᱞᱟ ᱵᱚᱱ ᱪᱟᱞᱟᱭ, ᱟᱫᱚ ᱚᱱᱟᱛᱮ ᱢᱟᱱᱚᱛ ᱡᱚᱦᱟᱨ ᱫᱮᱞᱟ ᱵᱚᱱ ᱪᱟᱞᱟᱭ ᱢᱟ᱾ ᱫᱮᱞᱟ ᱵᱚᱱ, ᱫᱮᱞᱟ ᱵᱚᱱ ᱥᱟᱯᱲᱟᱣ ᱯᱮ ᱦᱳ, ᱟᱥᱟᱢ ᱥᱚᱨᱠᱟᱨ ᱥᱟᱱᱛᱟᱞᱤ ᱯᱟᱹᱨᱥᱤ ᱥᱮᱞᱮᱫ ᱠᱮᱫ ᱛᱮ ᱢᱟᱱᱚᱛ ᱡᱚᱦᱟᱨ ᱮᱢ᱾